456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱥᱚᱦᱨᱟᱭ ᱵᱚᱸᱜᱟ ᱨᱮᱭᱟᱜ 15 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ᱾ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ, ᱥᱟᱦᱚᱥᱤ ᱥᱚᱝᱥᱠᱟᱨ ᱢᱩᱞᱚᱠ ᱯᱟᱹᱣᱲᱤ, ᱢᱟᱨᱟᱝ ᱯᱚᱨᱤᱠᱟᱴᱷᱟᱢᱳ ᱟᱨ ᱡᱚᱛᱚ ᱠᱷᱚᱱᱟᱜ ᱱᱟᱯᱟᱭ ᱠᱟᱹᱢᱤᱦᱚᱨᱟ ᱥᱟᱶᱛᱮ ᱤᱫᱤ ᱠᱟᱛᱮ ᱱᱟᱣᱟᱱ ᱵᱷᱟᱨᱚᱛ ᱨᱮᱱᱟᱜ ᱠᱩᱠᱢᱩ ᱫᱤᱥᱟᱹ ᱞᱟᱦᱟ ᱤᱫᱤᱜ ᱠᱟᱱᱟ᱾ ᱤᱱᱵᱷᱮᱥᱴ ᱠᱚᱨᱱᱟᱴᱚᱠ 2022 ᱨᱮᱱᱟᱜ ᱵᱤᱥᱥᱚ ᱵᱤᱱᱤᱭᱳᱜᱽ ᱦᱮᱞᱢᱮᱞ ᱨᱮ ᱥᱮᱞᱮᱫ ᱠᱟᱛᱮ ᱢᱟᱨᱟᱝ ᱢᱚᱱᱛᱨᱤ ᱫᱚᱭ ᱢᱮᱱ ᱠᱮᱫᱟ, ᱥᱚᱨᱠᱟᱨᱟᱜ ᱟᱥᱚᱞ ᱡᱚᱥ ᱫᱚ ᱠᱟᱱᱟ ᱥᱟᱱᱟᱢ ᱞᱮᱠᱟᱱ ᱠᱟᱹᱢᱤᱦᱚᱨᱟ ᱛᱟᱞᱟᱛᱮ ᱟᱱᱟᱴ ᱠᱚ ᱥᱟᱦᱟ ᱠᱟᱜ᱾ ᱩᱱᱤ ᱫᱚᱭ ᱢᱮᱱ ᱠᱮᱫᱟ, ᱯᱨᱚᱛᱤᱡᱳᱜᱤᱛᱟᱢᱩᱞᱚᱠ ᱟᱨ ᱥᱚᱦᱚᱡᱳᱜᱤᱛᱟᱢᱩᱞᱚᱠ ᱡᱩᱠᱛᱚᱨᱟᱥᱴᱨᱤᱭᱚ ᱵᱮᱵᱚᱥᱛᱷᱟ ᱛᱟᱞᱟᱛᱮ ᱡᱩᱫᱟᱹ ᱡᱩᱫᱟᱹ ᱯᱚᱱᱚᱛ ᱠᱚ ᱵᱤᱱᱤᱭᱳᱜᱽ ᱱᱤᱛᱤ ᱟᱨ ᱩᱛᱯᱟᱫᱚᱱ ᱯᱚᱨᱤᱠᱟᱴᱷᱟᱢᱳ ᱵᱮᱱᱟᱣ ᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱯᱩᱱ ᱢᱟᱦᱟᱨᱤ ᱥᱟᱸᱜᱷᱟᱨ ᱨᱮ ᱱᱟᱜᱟᱞᱮᱱᱰ, ᱢᱤᱡᱳᱨᱟᱢ ᱟᱨ ᱥᱤᱠᱤᱢ ᱮ ᱥᱮᱱᱚᱜ ᱠᱟᱱᱟ᱾ ᱠᱳᱦᱤᱢᱟ ᱨᱮ ᱛᱮᱦᱮᱧ ᱩᱱᱤ ᱫᱚ ᱱᱟᱜᱟᱞᱮᱱᱰ ᱥᱚᱨᱠᱟᱨ ᱯᱟᱦᱴᱟ ᱠᱷᱚᱱ ᱢᱟᱹᱱ ᱠᱚ ᱪᱟᱞ ᱟᱭᱟ᱾ ᱱᱚᱣᱟ ᱟᱠᱷᱲᱟ ᱨᱮ ᱩᱱᱤ ᱫᱚ ᱥᱮᱪᱮᱫ ᱟᱨ ᱯᱚᱨᱤᱠᱟᱴᱷᱟᱢᱳ ᱨᱮ ᱟᱭᱢᱟ ᱯᱟᱱᱛᱷᱟ ᱠᱚᱭ ᱩᱰᱷᱟᱹᱣ ᱥᱟᱹᱜᱩᱱᱟ᱾ ᱜᱟᱯᱟ ᱫᱚ ᱩᱱᱤ ᱠᱳᱦᱤᱢᱟ ᱨᱮ ᱥᱚᱦᱤᱫ ᱥᱟᱨᱚᱠ ᱨᱮ ᱵᱟᱦᱟ ᱢᱟᱞᱟᱭ ᱟᱨᱟᱣ ᱦᱤᱥᱤᱨᱟ᱾ ᱤᱱᱟᱹ ᱛᱟᱭᱚᱢ ᱠᱤᱝ ᱳᱭᱮᱢᱟ ᱟᱹᱛᱩ ᱨᱮ ᱥᱮᱱ ᱠᱟᱛᱮ ᱜᱨᱟᱢ ᱥᱚᱵᱷᱟ ᱨᱮᱱ ᱥᱚᱦᱮᱫ ᱠᱚ ᱛᱩᱞᱩᱡ ᱮ ᱜᱟᱯᱟᱞ ᱢᱟᱨᱟᱣᱟ᱾ ᱤᱱᱟᱹ ᱦᱤᱞᱳᱜ ᱜᱮ ᱟᱭᱡᱳᱞ ᱨᱮ ᱢᱤᱡᱳᱨᱟᱢ ᱡᱮᱜᱮᱛ ᱵᱤᱨᱫᱟᱹᱜᱟᱲ ᱨᱮ 27 ᱟᱱᱟᱜ ᱥᱮᱨᱢᱟ ᱯᱩᱨᱟᱹᱣ ᱟᱠᱷᱲᱟ ᱨᱮ ᱥᱮᱞᱮᱫᱚᱜᱼᱟ᱾ ᱡᱟᱹᱨᱩᱢ ᱢᱟᱦᱟ ᱦᱤᱞᱳᱜ ᱩᱱᱤ ᱫᱚ ᱟᱭᱡᱳᱞ ᱨᱮᱱᱟᱜ ᱢᱤᱡᱳᱨᱟᱢ ᱵᱤᱫᱷᱟᱱ ᱥᱚᱵᱷᱟ ᱨᱮᱭ ᱞᱮᱠᱪᱟᱨᱟ᱾ ᱤᱱᱟᱹ ᱦᱤᱞᱳᱜ ᱜᱮ ᱫᱤᱥᱚᱢ ᱜᱚᱢᱠᱮ ᱫᱚ ᱥᱤᱠᱤᱢ ᱮ ᱢᱚᱦᱰᱟᱜᱼᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱜᱩᱡᱽᱨᱟᱴ ᱨᱮᱱᱟᱜ ᱢᱳᱦᱨᱤᱵᱤ ᱨᱮ ᱯᱳᱞ ᱫᱷᱟᱥᱟᱣ ᱮᱱ ᱜᱷᱚᱴᱚᱱ ᱥᱩᱯᱨᱤᱢ ᱠᱳᱨᱴ ᱟᱜ ᱛᱟᱹᱨᱤ ᱨᱮ ᱢᱤᱫ ᱵᱤᱪᱟᱹᱨ ᱵᱤᱵᱷᱟᱜᱤᱭᱚ ᱠᱚᱢᱤᱥᱚᱱ ᱵᱮᱱᱟᱣ ᱨᱮᱭᱟᱜ ᱮ ᱫᱟᱹᱵᱤ ᱟᱠᱟᱫᱟ᱾ ᱯᱚᱱᱚᱛ ᱜᱚᱢᱠᱮ ᱞᱟ ᱜᱟᱬᱮᱥᱚᱱ ᱦᱟᱜ ᱜᱷᱟᱨᱚᱸᱡᱽ ᱟᱠᱷᱲᱟ ᱨᱮ ᱥᱮᱞᱮᱫᱚᱜ ᱞᱟᱹᱜᱤᱫ ᱛᱮᱦᱮᱧ ᱠᱳᱞᱠᱟᱛᱟ ᱩᱰᱟᱹᱱ ᱜᱷᱟᱹᱴᱤ ᱨᱮ ᱩᱱᱤ ᱫᱚᱭ ᱢᱮᱱ ᱠᱮᱫᱟ, ᱵᱮᱜᱷᱚᱴᱚᱱ ᱨᱮᱠᱚ ᱯᱟᱲᱟᱣ ᱟᱠᱟᱱ ᱢᱟᱱᱣᱟ ᱠᱚᱴᱷᱮᱱ ᱵᱟᱝ ᱥᱮᱱ ᱠᱟᱛᱮ ᱥᱚᱨᱠᱟᱨ ᱫᱚ ᱵᱟᱪᱷᱱᱟᱣ ᱤᱫᱤ ᱠᱟᱛᱮ ᱦᱚᱨᱚᱵᱚᱨᱚᱜ ᱠᱟᱱᱟ᱾ ᱥᱟᱫᱷᱟᱨᱚᱱ ᱢᱟᱱᱣᱟ ᱠᱚᱣᱟᱜ ᱡᱤᱭᱚᱱ ᱤᱫᱤ ᱠᱟᱛᱮ ᱡᱟᱦᱟᱸᱭ ᱠᱚ ᱴᱷᱚᱲᱚ ᱴᱷᱚᱯᱚ ᱠᱚ ᱮᱱᱮᱡ ᱠᱟᱱᱟ, ᱩᱱᱠᱩ ᱪᱮᱫᱟᱜ ᱫᱟᱯᱟᱞ ᱨᱮᱱᱟᱜ ᱠᱚ ᱠᱩᱨᱩᱢᱩᱴᱩᱭᱮᱫᱟ, ᱢᱩᱠᱷᱭᱟᱹ ᱢᱚᱱᱛᱨᱤ ᱫᱚ ᱚᱱᱟ ᱦᱚᱸ ᱵᱟᱲᱟᱭ ᱥᱟᱱᱟ ᱠᱮᱫᱮᱭᱟ᱾ ᱯᱚᱱᱚᱛ ᱨᱮ ᱚᱠᱟ ᱞᱮᱠᱟ ᱠᱟᱛᱮ ᱦᱚᱸ CAA ᱫᱚ ᱵᱟᱝ ᱠᱚ ᱪᱟᱹᱞᱤ ᱦᱚᱪᱚᱣᱟᱜᱼᱟ ᱢᱮᱱᱛᱮ ᱩᱱᱤ ᱫᱚᱭ ᱢᱮᱱ ᱠᱮᱫᱟ᱾ ᱥᱮᱨᱢᱟ ᱟᱲᱟᱝ ᱠᱳᱞᱠᱟᱛᱟ ᱟᱨ ᱥᱟᱺᱜᱤᱧ ᱧᱮᱱᱮᱞᱚᱢ ᱥᱮ ᱟᱠᱟᱥᱵᱟᱬᱤ ᱠᱳᱞᱠᱟᱛᱟ ᱟᱨ ᱫᱩᱨᱚᱫᱚᱨᱥᱚᱱ ᱨᱤᱱᱤᱡ ᱧᱩᱢ ᱩᱨᱩᱢ ᱥᱟᱱᱛᱟᱲᱤ ᱥᱮᱨᱮᱧ ᱥᱤᱠᱟᱹᱨᱤᱭᱟᱹ ᱨᱟᱢ ᱠᱤᱥᱠᱩ ᱜᱚᱢᱠᱮ ᱫᱚ ᱛᱮᱦᱮᱧ ᱮ ᱦᱟᱱᱟᱯᱩᱨᱤᱭᱮᱱᱟ᱾ ᱦᱟᱱᱟᱯᱩᱨᱤ ᱚᱠᱛᱚ ᱩᱱᱤᱭᱟᱜ ᱩᱢᱮᱨ ᱫᱚ ᱦᱩᱭ ᱞᱮᱱᱟ 41 ᱥᱟᱞᱮ᱾ ᱡᱟᱱᱟᱢ ᱞᱮᱱᱟᱭ ᱡᱩᱱ ᱪᱟᱸᱫᱚ ᱨᱮᱱᱟᱜ 12 ᱢᱟᱹᱦᱤᱛ 1952 ᱥᱟᱞᱮ ᱨᱮ᱾ ᱩᱱᱤ ᱫᱚ ᱚᱲᱟᱜ ᱦᱚᱲ, ᱢᱤᱫ ᱠᱚᱲᱟ, ᱢᱤᱫ ᱠᱩᱲᱤ ᱟᱨ ᱜᱚᱲᱚᱢ ᱠᱚᱲᱟᱭ ᱵᱟᱹᱜᱤ ᱦᱚᱴᱚᱣᱟᱫ ᱠᱚᱣᱟ᱾ ᱦᱩᱜᱽᱞᱤ ᱡᱮᱞᱟ ᱨᱮᱱᱟᱜ ᱵᱮᱱᱰᱮᱞ ᱨᱮ ᱟᱯᱱᱮᱭᱟᱜ ᱵᱟᱥᱟ ᱨᱮᱜᱮ ᱛᱮᱦᱮᱧ ᱥᱮᱛᱟᱜ ᱦᱟᱨᱴ ᱮᱴᱮᱠ ᱛᱮᱭ ᱞᱚᱦᱚᱡᱩᱨᱤᱭᱮᱱᱟ᱾ ᱦᱟᱥᱯᱟᱛᱟᱞ ᱤᱫᱤ ᱠᱟᱛᱮ ᱩᱱᱤ ᱫᱚ ᱥᱮᱛᱟᱜ 6 ᱴᱟᱲᱟᱝ 30 ᱴᱤᱲᱤᱡ ᱚᱠᱛᱚ ᱱᱚᱣᱟ ᱫᱷᱩᱲᱤ ᱫᱷᱟᱹᱨᱛᱤ ᱵᱟᱹᱜᱤᱭᱟᱫ ᱱᱟ᱾ 1940 ᱥᱟᱞᱮ ᱨᱮ ᱩᱱᱤᱭᱟᱜ ᱥᱮᱨᱮᱧ ᱨᱟᱦᱟ ᱛᱮ ᱥᱟᱱᱛᱟᱲ ᱥᱟᱶᱛᱟ ᱨᱮ ᱦᱩᱞᱟᱹ ᱪᱟᱢᱠᱟᱭ ᱥᱤᱨᱡᱟᱹᱣ ᱞᱮᱫᱟ᱾ ᱱᱤᱛᱚᱜ ᱦᱚᱸ ᱩᱱᱤᱭᱟᱜ ᱥᱮᱨᱮᱧ ᱫᱚ ᱥᱟᱶᱛᱟ ᱨᱮᱠᱚ ᱫᱩᱞᱟᱹᱲᱟᱜ ᱠᱟᱱ ᱜᱮᱭᱟ᱾ 1947 ᱥᱟᱞᱮ ᱠᱷᱚᱱ ᱟᱠᱟᱥᱵᱟᱬᱤ ᱠᱳᱞᱠᱟᱛᱟ ᱨᱮᱱᱟᱜ ᱥᱟᱱᱛᱟᱲᱤ ᱵᱤᱵᱷᱟᱜᱽ ᱥᱟᱶ ᱡᱚᱲᱟᱣ ᱨᱮ ᱛᱟᱦᱮᱸ ᱠᱟᱱᱟ᱾ ᱢᱮᱱ ᱛᱚᱨᱟ ᱞᱮᱠ ᱠᱟᱱᱟ, ᱨᱟᱢ ᱠᱤᱥᱠᱩᱣᱟᱜ ᱵᱩᱠᱟᱹ ᱛᱚᱯᱟ ᱴᱷᱟᱹᱭ ᱫᱚ ᱫᱚᱠᱷᱤᱱ ᱫᱤᱱᱟᱡᱽᱯᱩᱨ ᱡᱮᱞᱟ ᱨᱮᱭᱟᱜ ᱵᱟᱞᱩᱨᱜᱷᱟᱴ ᱛᱷᱟᱱᱟ ᱨᱮ ᱢᱮᱱᱟᱜ ᱫᱚᱜᱟᱹᱪᱷᱤ ᱟᱹᱛᱩ ᱨᱮ᱾ ᱵᱤᱞᱚᱢ ᱛᱮ ᱧᱟᱢ ᱟᱠᱟᱱ ᱰᱚᱜᱚᱨ ᱞᱮᱠᱟᱛᱮ, ᱯᱟᱨᱚᱢᱮᱱ 30 ᱚᱠᱴᱳᱵᱚᱨ ᱥᱤᱸᱜᱮ ᱢᱟᱦᱟ ᱦᱤᱞᱚᱜ ᱡᱷᱟᱲᱠᱷᱚᱸᱰ ᱯᱚᱱᱚᱛ ᱨᱮᱭᱟᱜ ᱯᱩᱨᱩᱵ ᱥᱤᱝᱵᱷᱩᱢ ᱨᱮ ᱢᱮᱱᱟᱜ ᱰᱩᱢᱩᱨᱤᱭᱟᱹ ᱯᱨᱚᱠᱷᱚᱸᱰ ᱠᱷᱟᱹᱲᱤᱫᱟ ᱟᱹᱛᱩ ᱨᱮᱱᱟᱜ ᱫᱟᱨᱠᱟᱞ ᱰᱟᱹᱦᱤ ᱨᱮ ᱡᱟᱣ ᱥᱮᱨᱢᱟ ᱞᱮᱠᱟᱜᱮ ᱟᱹᱰᱤ ᱡᱟᱠ ᱡᱚᱢᱚᱠ ᱛᱟᱞᱟᱛᱮ ᱫᱤᱥᱚᱢ ᱥᱚᱦᱨᱟᱭ ᱯᱟᱞᱟᱣ ᱮᱱᱟ᱾ ᱱᱚᱰᱮ ᱰᱟᱝᱨᱟ ᱠᱷᱩᱱᱴᱟᱹᱣ ᱟᱨ ᱪᱩᱢᱟᱹᱲᱟ ᱦᱮᱯᱨᱟᱣ ᱦᱚᱸ ᱛᱟᱦᱮᱸ ᱞᱮᱱᱟ᱾ ᱦᱮᱯᱨᱟᱣ ᱨᱮ ᱯᱩᱭᱞᱩ ᱫᱩᱵᱨᱟᱡᱽ ᱦᱮᱢᱵᱨᱚᱢ ᱠᱟᱨᱟᱢ ᱜᱷᱩᱴᱩ, ᱫᱚᱥᱟᱨ ᱥᱩᱱᱫᱚᱨ ᱢᱟᱨᱰᱤ ᱠᱟᱨᱟᱢ ᱜᱷᱩᱴᱩ, ᱛᱮᱥᱟᱨ ᱢᱟᱥᱟᱝ ᱥᱚᱨᱮᱱ ᱵᱚᱢᱨᱚ, ᱯᱩᱱᱟᱜ ᱢᱚᱦᱮᱥ ᱥᱚᱨᱫᱟᱨ ᱵᱚᱣᱟᱜ ᱴᱟᱺᱰᱤ ᱟᱨ ᱢᱚᱬᱮᱭᱟᱱᱟᱜ ᱫᱚ ᱜᱚᱱᱥᱟ ᱢᱩᱨᱢᱩ ᱯᱩᱸᱰᱵᱟᱹᱫᱽ ᱟᱹᱛᱩ ᱨᱮᱱ ᱰᱟᱝᱨᱟ ᱟᱹᱰᱤ ᱢᱚᱡᱽ ᱠᱚ ᱮᱱᱮᱡ ᱠᱮᱫ ᱛᱮ ᱥᱤᱨᱯᱟᱹ ᱠᱚ ᱪᱟᱞᱟᱫ ᱠᱚᱣᱟ᱾ ᱪᱩᱢᱟᱹᱲᱟ ᱨᱮ ᱯᱩᱭᱞᱩ ᱟᱴᱠᱩᱥᱤ ᱵᱷᱩᱨᱞᱩᱠᱚᱞᱟ, ᱫᱚᱥᱟᱨ ᱟᱴᱠᱩᱥᱤ ᱨᱟᱹᱥᱤ ᱟᱹᱛᱩ ᱡᱤᱭᱟᱹᱲ ᱪᱮᱛᱟᱱ ᱵᱟᱝᱠᱤᱥᱚᱞ ᱟᱨ ᱛᱮᱥᱟᱨ ᱫᱚ ᱟᱴᱠᱩᱥᱤ ᱡᱟᱦᱮᱨ ᱟᱭᱳ ᱥᱚᱢᱤᱛᱤ ᱢᱚᱲᱫᱟ ᱟᱹᱛᱩ ᱨᱮᱱ ᱛᱤᱨᱞᱟᱹ ᱥᱤᱨᱯᱟᱹ ᱠᱚ ᱦᱟᱢᱮᱴ ᱠᱮᱫᱟ᱾ ᱥᱤᱨᱯᱟᱹ ᱪᱟᱯᱟᱞ ᱟᱠᱷᱲᱟ ᱨᱮ ᱯᱚᱴᱠᱟ ᱵᱤᱫᱷᱟᱱᱥᱚᱵᱷᱟ ᱨᱤᱱᱤᱡ JMM ᱵᱤᱫᱷᱟᱭᱚᱠ ᱢᱟᱱᱚᱛᱟᱱ ᱥᱚᱧᱡᱤᱵ ᱥᱚᱨᱫᱟᱨ ᱨᱤᱡ ᱢᱟᱲᱛᱮ ᱢᱟᱱᱚᱛᱟᱱ ᱢᱚᱱᱳᱦᱚᱨ ᱢᱩᱱᱰᱟ, ᱰᱩᱢᱩᱨᱤᱭᱟᱹ ᱯᱨᱚᱠᱷᱚᱸᱰ ᱨᱤᱱᱤᱡ JMM ᱚᱫᱽᱫᱷᱚᱠᱠᱷᱚ ᱢᱟᱱᱚᱛᱟᱱ ᱢᱤᱨᱡᱟ ᱥᱚᱨᱮᱱ, ᱰᱩᱢᱩᱨᱤᱭᱟᱹ ᱯᱨᱚᱠᱷᱚᱸᱰ ᱨᱤᱱᱤᱡ ᱢᱟᱨᱮᱱ ᱚᱫᱽᱫᱷᱚᱠᱥ ᱥᱟᱶ 20 ᱥᱩᱛᱨᱤ ᱚᱫᱽᱫᱷᱚᱠᱥ ᱢᱟᱱᱚᱛᱟᱱ ᱵᱷᱟᱜᱟᱛ ᱵᱟᱥᱠᱮ, ᱜᱷᱟᱴ ᱯᱟᱨᱜᱟᱱᱟ ᱵᱟᱵᱟ ᱢᱟᱱᱚᱛᱟᱱ ᱞᱚᱠᱷᱚᱱ ᱢᱟᱨᱰᱤ, ᱠᱷᱟᱲᱤᱫᱟ ᱜᱨᱟᱢ ᱯᱚᱧᱪᱟᱭᱮᱛ ᱨᱤᱱᱤᱡ ᱢᱩᱠᱷᱤᱭᱟᱹ ᱢᱟᱱᱚᱛᱟᱱ ᱢᱮᱜᱷᱨᱟᱭ ᱴᱩᱰᱩ, ᱠᱷᱟᱲᱤᱫᱟ ᱯᱚᱧᱪᱟᱭᱮᱛ ᱥᱚᱢᱤᱛᱤ ᱢᱟᱱᱚᱛᱤᱭᱟᱹ ᱥᱚᱞᱢᱟ ᱴᱩᱰᱩ, ᱢᱟᱹᱡᱷᱤ ᱵᱟᱵᱟ ᱵᱷᱟᱜᱚᱛ ᱴᱩᱰᱩ, ᱱᱟᱭᱠᱮ ᱵᱟᱵᱟ ᱥᱩᱱᱟᱹᱨᱟᱢ ᱦᱟᱸᱥᱫᱟ, ᱜᱷᱟᱴ ᱯᱟᱨᱜᱟᱱᱟ ᱵᱟᱵᱟ ᱥᱩᱱᱟᱹᱨᱟᱢ ᱦᱟᱸᱥᱫᱟ, ᱢᱟᱛᱩᱨᱟᱢ ᱢᱩᱨᱢᱩ, ᱫᱤᱞᱤᱯ ᱠᱩᱢᱟᱨ ᱦᱮᱢᱵᱨᱚᱢ, ᱞᱮᱫᱟᱨᱟᱢ ᱴᱩᱰᱩ, ᱠᱤᱥᱳᱨ ᱦᱮᱢᱵᱨᱚᱢ ᱥᱟᱶᱛᱮ ᱜᱟᱫᱮᱞ ᱠᱚᱲᱟ ᱠᱩᱲᱤ ᱥᱮᱞᱮᱫ ᱨᱮᱠᱚ ᱛᱟᱦᱮᱸ ᱠᱟᱱᱟ᱾ ᱫᱚᱠᱷᱤᱱ ᱫᱤᱱᱟᱡᱽᱯᱩᱨ ᱨᱮᱱᱟᱜ ᱛᱚᱯᱚᱱ ᱨᱤᱱᱤᱡ ᱵᱤᱫᱷᱟᱭᱚᱠ ᱵᱩᱫᱷᱨᱟᱹᱭ ᱴᱩᱰᱩ ᱟᱨ ᱟᱡᱟᱜ ᱜᱟᱹᱰᱤ ᱰᱨᱟᱭᱵᱷᱟᱨ ᱫᱚ ᱢᱤᱫ ᱰᱟᱦᱟᱨ ᱵᱮᱜᱷᱚᱴᱚᱱ ᱨᱮᱠᱤᱱ ᱜᱷᱟᱹᱞ ᱟᱠᱟᱱᱟ᱾ ᱛᱮᱦᱮᱧ ᱥᱮᱛᱟᱜ ᱵᱚᱝᱥᱚ ᱵᱤᱦᱟᱨᱤ ᱛᱷᱟᱱᱟ ᱴᱚᱴᱷᱟ ᱨᱮ ᱫᱚᱣᱞᱚᱛᱯᱩᱨ ᱥᱮᱱᱚᱜ ᱚᱠᱛᱚ ᱟᱹᱠᱤᱱᱟᱜ ᱜᱟᱹᱰᱤ ᱥᱟᱢᱟᱝ ᱨᱮ ᱟᱪᱠᱟ ᱜᱮ ᱢᱤᱫ ᱵᱷᱩᱴᱵᱷᱩᱴᱤ ᱦᱮᱡ ᱮᱱᱟ᱾ ᱚᱱᱟ ᱵᱟᱧᱪᱟᱣ ᱠᱷᱟᱹᱛᱤᱨ ᱜᱟᱹᱰᱤ ᱫᱚ ᱵᱟᱝ ᱥᱟᱢᱲᱟᱣ ᱞᱮᱱᱛᱮ ᱫᱟᱨᱮ ᱨᱮ ᱴᱷᱚᱠᱚᱨ ᱮᱱᱟ᱾ ᱜᱷᱟᱹᱞ ᱟᱠᱟᱱ ᱵᱤᱫᱷᱟᱭᱚᱠ ᱟᱨ ᱰᱨᱟᱭᱵᱷᱟᱨ ᱫᱚ ᱦᱟᱥᱯᱟᱛᱟᱞ ᱨᱮᱠᱚ ᱵᱷᱚᱨᱛᱤ ᱟᱠᱟᱫ ᱠᱤᱱᱟ᱾ ᱴᱤ20 ᱡᱮᱜᱮᱛ ᱠᱟᱯ ᱨᱮᱱᱟᱜ ᱜᱨᱩᱯ 2 ᱨᱮᱱᱟᱜ ᱫᱚᱥᱟᱨ ᱢᱮᱪ ᱨᱮ ᱛᱮᱦᱮᱧ ᱮᱰᱤᱞᱮᱰ ᱨᱮ ᱱᱮᱫᱟᱨᱞᱮᱱᱰ ᱫᱚ 5 ᱣᱤᱠᱮᱴ ᱯᱩᱪᱩᱡ ᱠᱟᱛᱮ ᱡᱤᱢᱵᱟᱵᱣᱮᱭ ᱯᱟᱹᱦᱩᱲ ᱠᱮᱫᱮᱭᱟ᱾ ᱱᱚᱛᱮ ᱵᱷᱟᱨᱚᱛ ᱫᱚ 5 ᱣᱤᱠᱮᱴ ᱛᱮᱜᱮ ᱵᱟᱝᱞᱟᱫᱮᱥ ᱮ ᱯᱟᱹᱦᱩᱲ ᱟᱠᱟᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱫᱷᱚᱱᱩ ᱦᱟᱸᱥᱫᱟ᱾ ᱱᱟᱞᱮ ᱠᱩᱞᱦᱤ ᱛᱟᱞᱟᱛᱮ, ᱛᱟᱞᱟ ᱠᱩᱞᱦᱤ ᱛᱟᱞᱟᱛᱮ, ᱫᱚᱢᱮᱞᱮ, ᱫᱚᱢᱮᱞᱮ ᱠᱩᱲᱤ ᱯᱟᱨᱚᱢᱮᱱᱟ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱟᱢ ᱡᱷᱟᱠᱩᱨ, ᱡᱟᱢᱠᱟ ᱡᱷᱟᱠᱩᱨ, ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱟᱢ ᱡᱷᱟᱠᱩᱨ, ᱡᱟᱢᱠᱟ ᱡᱷᱟᱠᱩᱨ, ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱟᱢ ᱡᱷᱟᱠᱩᱨ, ᱡᱟᱢᱠᱟ ᱡᱷᱟᱠᱩᱨ, ᱡᱷᱟᱠ ᱡᱷᱟᱠ ᱪᱟᱞᱟᱣᱮᱱᱟ᱾ ᱛᱟᱞᱟᱛᱮ ᱫᱚᱢᱮᱞ ᱫᱚᱢᱮᱞ ᱠᱩᱲᱤ ᱯᱟᱨᱚᱢᱮᱱᱟ᱾ ᱫᱚᱢᱮᱞ ᱫᱚᱢᱮᱞ ᱠᱩᱲᱤ ᱠᱚ ᱯᱟᱨᱚᱢᱮᱱᱟ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱷᱟᱢ ᱡᱷᱟᱠᱩᱨ ᱡᱷᱟᱢᱠᱟ ᱡᱷᱟᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱱᱟᱞᱮ ᱪᱷᱟᱴᱠᱟ ᱨᱮ ᱢᱟᱪ ᱠᱩᱸᱫᱟᱹᱨ ᱵᱟᱫᱟᱨᱤ ᱥᱤᱱ ᱠᱮᱫᱟ ᱠᱚ, ᱵᱟᱦᱟ ᱠᱮᱫᱟ ᱠᱚ, ᱡᱷᱟᱢ ᱡᱷᱟᱠᱩᱨ ᱡᱷᱟᱢᱠᱟ ᱡᱷᱟᱠᱩᱨ ᱡᱷᱟᱠ ᱡᱷᱟᱠ ᱪᱟᱞᱟᱣᱮᱱᱟ ᱠᱚ ᱵᱩᱨᱩᱱ ᱵᱩᱨᱩᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱤᱳ ᱵᱳᱨᱰᱤᱝ ᱟᱨ ᱮᱞᱳ ᱤᱥᱠᱨᱤᱯᱴᱩᱥ ᱵᱟᱵᱚᱛ ᱛᱷᱩᱛᱤ᱾ ᱛᱷᱩᱛᱤᱭᱮᱫᱟᱭ ᱜᱮᱵᱽᱨᱤᱭᱮᱞ ᱥᱚᱨᱮᱱ᱾ ᱯᱤᱳ ᱵᱳᱨᱰᱤᱝ ᱟᱜ ᱡᱟᱱᱟᱢ ᱫᱚ 1865 ᱨᱮᱭᱟᱜ 2 ᱱᱚᱵᱷᱮᱢᱵᱚᱨ ᱱᱚᱨᱣᱮ ᱫᱤᱥᱚᱢ ᱨᱮᱭᱟᱜ ᱜᱟᱡᱟᱵᱤᱠ ᱧᱩᱛᱩᱢ ᱡᱟᱭᱜᱟ ᱨᱮ ᱦᱩᱭ ᱞᱮᱱᱟ᱾ ᱟᱯᱟᱛᱟᱜ ᱧᱩᱛᱩᱢ ᱫᱚ ᱮᱰᱣᱟᱨᱰ ᱳᱭᱮᱞᱥᱚᱱ ᱵᱳᱨᱰᱤᱝ ᱟᱨ ᱮᱸᱜᱟᱛᱟᱜ ᱧᱩᱛᱩᱢ ᱫᱚ ᱵᱤᱣᱴᱤ ᱮᱢᱮᱞᱤ ᱵᱳᱨᱰᱤᱝ ᱛᱟᱦᱮᱸ ᱠᱟᱱᱟ᱾ ᱯᱤᱳ ᱵᱳᱨᱰᱤᱝ ᱫᱚ ᱮᱞᱳ ᱥᱠᱨᱮᱯᱥᱨᱩᱰ ᱠᱟᱹᱢᱤ ᱜᱚᱲᱚᱣᱟᱭ ᱞᱟᱹᱜᱤᱫ ᱱᱚᱨᱣᱮ ᱫᱤᱥᱚᱢ ᱠᱷᱚᱱ 1890 ᱥᱟᱞ ᱨᱮᱭᱟᱜ 16 ᱡᱟᱱᱩᱣᱟᱨᱤ ᱵᱮᱱᱟᱜᱟᱹᱰᱤᱭᱟᱹᱭ ᱦᱮᱡ ᱞᱮᱱᱟ᱾ ᱩᱱᱤ ᱫᱚ ᱵᱮᱱᱟᱜᱟᱹᱰᱤᱭᱟᱹ ᱨᱮ ᱦᱮᱡ ᱠᱟᱛᱮ ᱟᱹᱰᱤ ᱛᱷᱚᱲᱟ ᱫᱤᱱ ᱵᱷᱤᱛᱨᱤ ᱨᱮᱜᱮ ᱥᱟᱱᱛᱟᱞᱤ ᱯᱟᱹᱨᱥᱤ ᱮ ᱪᱮᱫ ᱠᱮᱫᱟ᱾ ᱥᱟᱱᱛᱟᱞᱤ ᱮ ᱪᱮᱫ ᱠᱮᱫ ᱠᱷᱟᱡ ᱤ ᱮᱞ ᱯᱚᱠᱥᱞᱤ, ᱮᱞᱳ ᱥᱠᱨᱮᱯᱥᱨᱩᱰ ᱟᱨ ᱟᱨ ᱢᱤᱥᱚᱱᱟᱨᱤ ᱠᱚ ᱚᱞ ᱟᱠᱟᱫ ᱛᱟᱦᱮᱸ ᱠᱟᱱ ᱨᱳᱢᱟᱱ ᱦᱟᱨᱚᱯ ᱨᱮ ᱢᱤᱫ ᱵᱟᱨ ᱪᱤᱱᱦᱟᱹᱭ ᱡᱩᱴᱤᱡ ᱠᱟᱛᱮ ᱥᱟᱱᱛᱟᱞᱟᱭᱤᱡ ᱠᱮᱫᱟᱭ, ᱡᱮᱢᱚᱱ ᱥᱟᱱᱛᱟᱞᱤ ᱯᱟᱹᱨᱥᱤ ᱨᱮᱭᱟᱜ ᱢᱤᱢᱤᱫ ᱟᱲᱟᱝ ᱯᱩᱥᱴᱟᱹᱣ ᱛᱮ ᱚᱞᱚᱜᱚᱜ᱾ ᱯᱤᱳ ᱵᱳᱨᱰᱤᱝ ᱫᱚ ᱥᱟᱱᱛᱟᱞ ᱯᱟᱨᱜᱟᱱᱟ ᱨᱮᱭ ᱛᱟᱦᱮᱸ ᱠᱟᱱ ᱡᱚᱠᱷᱮᱱ ᱟᱭᱢᱟ ᱟᱛᱳᱭ ᱫᱟᱬᱟ ᱞᱮᱫᱟ᱾ ᱩᱱᱤ ᱫᱚ ᱥᱟᱱᱛᱟᱞ ᱠᱚᱣᱟᱜ ᱢᱚᱪᱟ ᱠᱷᱚᱱ ᱜᱟᱢ, ᱠᱤᱥᱟᱹ, ᱠᱟᱹᱦᱱᱤ, ᱠᱟᱹᱦᱛᱩᱨ, ᱫᱟᱹᱥᱛᱩᱨ, ᱱᱮᱣ ᱫᱷᱚᱨᱚᱢ, ᱨᱟᱱ ᱢᱩᱨᱜᱟᱹᱱ, ᱥᱮᱨᱮᱧ ᱫᱩᱨᱟᱹᱝ, ᱡᱷᱟᱹᱨᱱᱤ ᱢᱟᱱᱛᱟᱨ, ᱵᱤᱱᱛᱤ ᱵᱟᱠᱷᱮᱬ ᱟᱸᱡᱚᱢ ᱠᱟᱛᱮᱭ ᱢᱟᱹᱞᱩᱝ ᱮᱱᱟ᱾ ᱚᱱᱟ ᱛᱮᱲᱚᱝ ᱩᱱᱤ ᱫᱚ ᱢᱤᱥᱚᱱᱟᱨᱤ ᱠᱚ ᱦᱚᱛᱮᱛᱮ ᱚᱠᱟ ᱠᱟᱹᱢᱤ ᱞᱟᱹᱜᱤᱫ ᱮ ᱠᱳᱞ ᱚᱪᱚ ᱞᱮᱱ, ᱚᱱᱟ ᱠᱟᱹᱢᱤ ᱵᱟᱹᱜᱤ ᱠᱟᱛᱮ ᱦᱚᱲ ᱦᱚᱯᱚᱱ ᱠᱚᱣᱟᱜ ᱛᱚᱯᱟ ᱫᱷᱚᱱ ᱛᱩᱢᱟᱹᱞ ᱥᱟᱢᱴᱟᱣ ᱨᱮ ᱢᱚᱱᱮ ᱞᱟᱜᱟᱣ ᱠᱮᱫᱟ᱾ ᱩᱱᱤ ᱫᱚ ᱢᱩᱦᱩᱞ ᱯᱟᱹᱲᱤ ᱨᱮᱭ ᱛᱟᱦᱮᱸ ᱠᱟᱱ ᱡᱚᱠᱷᱮᱱ ᱢᱤᱫᱴᱮᱱ ᱠᱟᱹᱢᱤᱭᱟᱹ ᱫᱚᱞ ᱦᱚᱸᱭ ᱵᱮᱱᱟᱣ ᱞᱮᱫᱟ᱾ ᱥᱟᱱᱛᱟᱞ ᱠᱚ ᱞᱟᱹᱜᱤᱫ ᱯᱤ ᱳ ᱵᱳᱰᱤᱝ ᱟᱜ ᱥᱟᱱᱟᱢ ᱠᱷᱚᱱ ᱫᱟᱢᱟᱱᱟᱜ ᱠᱟᱹᱢᱤ ᱫᱚ ᱠᱟᱱᱟ ᱥᱟᱱᱛᱟᱞ ᱰᱤᱠᱥᱱᱟᱨᱤ ᱚᱞ᱾ ᱚᱱᱟ ᱪᱷᱟᱰᱟ ᱯᱮᱭᱟ ᱥᱟᱱᱛᱟᱞᱤ ᱜᱨᱟᱢᱟᱨ ᱯᱩᱛᱷᱤ ᱚᱞ ᱠᱟᱛᱮ ᱪᱷᱟᱯᱟ ᱥᱚᱫᱚᱨ᱾ ᱮᱱᱛᱮ ᱯᱤ ᱳ ᱵᱳᱰᱤᱝ ᱫᱚᱭ ᱵᱟᱲᱟᱭ ᱠᱟᱱ ᱛᱟᱦᱮᱸ ᱠᱟᱱᱟ, ᱱᱤᱛ ᱨᱮᱜᱮ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱵᱟᱹᱧ ᱠᱮᱴᱮᱡ ᱟᱴᱚ ᱠᱟᱜ ᱠᱷᱟᱱ, ᱥᱟᱱᱛᱟᱞᱤ ᱯᱟᱹᱨᱥᱤ ᱨᱮᱭᱟᱜ ᱠᱤᱥᱟᱹᱬ ᱛᱮᱫ ᱟᱨ ᱥᱚᱨᱚᱥ ᱛᱮᱫ ᱜᱷᱟᱴᱟᱣ ᱫᱟᱲᱮᱭᱟᱜᱼᱟ᱾ ᱵᱷᱤᱛ ᱛᱮᱫ ᱠᱮᱴᱮᱡ ᱛᱟᱦᱮᱱ ᱠᱷᱟᱱ ᱥᱟᱱᱛᱟᱞᱤ ᱯᱟᱹᱨᱥᱤ ᱨᱮᱭᱟᱜ ᱟᱲᱟᱝ ᱠᱚ ᱵᱮᱲᱵᱟᱜ ᱟᱨ ᱵᱮᱲᱪᱚᱜᱚᱜ ᱠᱷᱚᱱ ᱵᱚᱛᱚᱨ ᱫᱚ ᱵᱟᱝ ᱛᱟᱦᱮᱱᱟ᱾ ᱯᱤ ᱳ ᱵᱳᱰᱤᱝ ᱫᱚ 14 ᱥᱮᱨᱢᱟ ᱥᱟᱱᱛᱟᱞ ᱠᱚ ᱛᱟᱞᱟᱨᱮᱭ ᱛᱟᱦᱮᱸ ᱠᱟᱱᱟ᱾ ᱥᱟᱱᱛᱟᱞ ᱠᱚ ᱵᱟᱵᱚᱫ ᱛᱮ ᱚᱲᱮ ᱚᱲᱯᱟᱛ ᱮ ᱵᱟᱰᱟᱭ ᱠᱟᱱ ᱛᱟᱦᱮᱸ ᱠᱟᱱᱟ᱾ ᱩᱱᱤᱭᱟᱜ ᱚᱞᱟᱜ ᱫᱟᱢᱟᱱᱟᱜ ᱯᱩᱛᱷᱤ ᱠᱚᱫᱚ ᱱᱚᱣᱟ ᱠᱚ ᱠᱟᱱᱟ: ᱢᱮᱴᱟᱨᱤᱭᱟᱞ ᱯᱷᱚᱨ ᱥᱟᱱᱛᱟᱞᱤ ᱜᱨᱟᱢᱟᱨ, ᱯᱟᱹᱦᱤᱞ ᱦᱟᱹᱴᱤᱧ 1922, ᱫᱚᱥᱟᱨ ᱦᱟᱹᱴᱤᱧ ᱫᱚ 1924᱾ ᱦᱚᱲ ᱠᱟᱹᱦᱱᱤ ᱯᱩᱛᱷᱤ 1924, A Chapter of Santal Folklore 1924, Santal Folklore ᱯᱟᱹᱦᱤᱞ ᱦᱟᱹᱴᱤᱧ 1924, ᱫᱚᱥᱟᱨ ᱦᱟᱹᱴᱤᱧ ᱫᱚ 1925, ᱛᱮᱥᱟᱨ ᱦᱟᱹᱴᱤᱧ ᱫᱚ 1929᱾ ᱥᱟᱱᱛᱟᱞᱤ ᱜᱨᱟᱢᱟᱨ ᱯᱷᱚᱨ ᱵᱤᱜᱤᱱᱟᱨ 1929, ᱥᱟᱱᱛᱟᱞ ᱰᱤᱠᱥᱱᱟᱨᱤ ᱫᱚ ᱢᱚᱬᱮ ᱦᱟᱹᱴᱤᱧ ᱨᱮᱭ ᱚᱞ ᱞᱮᱫᱟ᱾ ᱯᱟᱹᱦᱤᱞ ᱦᱟᱹᱴᱤᱧ ᱫᱚ 1932, ᱫᱚᱥᱟᱨ ᱦᱟᱹᱴᱤᱧ ᱫᱚ 1934, ᱛᱮᱥᱟᱨ ᱦᱟᱹᱴᱤᱧ ᱟᱨ ᱯᱩᱱᱟᱜ ᱦᱟᱹᱴᱤᱧ ᱫᱚ 1935, ᱢᱚᱬᱮᱭᱟᱜ ᱦᱟᱹᱴᱤᱧ ᱫᱚ 1936 ᱨᱮ᱾ ᱥᱟᱱᱛᱟᱞ ᱢᱮᱰᱤᱥᱤᱱ ᱯᱟᱹᱦᱤᱞ ᱦᱟᱹᱴᱤᱧ 1925, ᱫᱚᱥᱟᱨ ᱦᱟᱹᱴᱤᱧ ᱫᱚ 1927 ᱟᱨ ᱛᱮᱥᱟᱨ ᱦᱟᱹᱴᱤᱧ ᱫᱚ 1940 ᱨᱮ ᱪᱷᱟᱯᱟ ᱥᱚᱫᱚᱨ ᱞᱮᱱᱟ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱤᱝᱨᱮᱡᱤ ᱛᱚᱨᱡᱚᱢᱟ ᱫᱚ 1942 ᱨᱮ ᱪᱷᱟᱯᱟᱣ ᱟᱠᱟᱱᱟ᱾ ᱠᱩᱠᱞᱤ ᱯᱩᱛᱷᱤ 1899, ᱱᱟᱣᱟ ᱱᱤᱭᱚᱢ ᱵᱟᱭᱵᱮᱞ 1911, ᱥᱮᱨᱮᱧ ᱯᱩᱛᱷᱤ 1912, ᱵᱟᱭᱵᱮᱞ ᱨᱮᱭᱟᱜ ᱱᱟᱣᱟ ᱱᱤᱭᱚᱢ 1914, ᱜᱤᱨᱡᱟᱹ ᱫᱷᱟᱨᱟ 1917 ᱨᱮ ᱪᱷᱟᱯᱟᱣ ᱟᱠᱟᱱᱟ᱾ ᱦᱚᱲ ᱦᱚᱯᱚᱱᱟᱜ ᱥᱮᱫᱟᱭ ᱠᱟᱛᱷᱟ ᱯᱟᱹᱦᱤᱞ ᱦᱟᱹᱴᱤᱧ 1996 ᱨᱮ ᱥᱟᱱᱛᱟᱞᱤ ᱮᱠᱟᱰᱮᱢᱤ ᱟᱨ ᱫᱚᱥᱟᱨ ᱦᱟᱹᱴᱤᱧ ᱫᱚ 2001 ᱨᱮ The Santali Literary and Cultural Society ᱠᱷᱚᱱ ᱪᱷᱟᱯᱟᱣ ᱟᱠᱟᱱᱟ᱾ ᱯᱤ.ᱳ. ᱵᱳᱰᱤᱝ ᱫᱚ ᱵᱤᱱᱟᱜᱟᱹᱲᱤᱭᱟᱹ ᱠᱷᱚᱱ ᱪᱷᱟᱯᱟ ᱥᱚᱫᱚᱨᱚᱜ ᱠᱟᱱ ᱛᱟᱦᱮᱸ ᱦᱚᱲ ᱦᱚᱯᱚᱱ ᱨᱮᱱ ᱯᱮᱲᱟ ᱚᱱᱚᱞ ᱥᱟᱠᱟᱢ ᱨᱮᱱ ᱥᱟᱥᱟᱯᱲᱟᱣᱤᱡ ᱦᱚᱸᱭ ᱛᱟᱦᱮᱸ ᱠᱟᱱᱟ ᱟᱨ ᱯᱮᱲᱟ ᱦᱚᱲ ᱚᱱᱚᱞ ᱥᱟᱠᱟᱢ ᱨᱮᱱ ᱫᱚ ᱥᱟᱥᱟᱯᱲᱟᱣᱤᱡ ᱜᱮᱭ ᱛᱟᱦᱮᱸ ᱠᱟᱱᱟ᱾ ᱯᱤ.ᱳ. ᱵᱳᱰᱤᱝ ᱫᱚ 1936 ᱨᱮ ᱵᱟᱸᱫᱚᱨᱡᱩᱲᱤ ᱠᱷᱚᱱ ᱵᱤᱫᱟᱹᱭ ᱦᱟᱛᱟᱣ ᱠᱮᱫ ᱠᱷᱟᱱ ᱱᱚᱨᱣᱮ ᱫᱤᱥᱚᱢ ᱛᱮ ᱨᱩᱣᱟᱹᱲ ᱪᱟᱞᱟᱣ ᱮᱱᱟ ᱟᱨ ᱟᱭᱟᱜ ᱪᱟᱞᱟᱜ ᱡᱚᱠᱷᱮᱱ ᱵᱟᱝ ᱪᱷᱟᱯᱟᱣ ᱟᱠᱟᱱ ᱥᱟᱱᱟᱢ ᱚᱞᱟᱜ ᱫᱚ ᱟᱡ ᱥᱚᱸᱜᱮ ᱛᱮᱜᱮᱭ ᱤᱫᱤ ᱛᱚᱨᱟ ᱠᱮᱫᱟ ᱟᱨ ᱚᱥᱞᱳ ᱤᱭᱩᱱᱤᱵᱷᱟᱨᱥᱤᱴᱤ ᱨᱮᱭᱟᱜ ᱞᱟᱭᱵᱨᱮᱨᱤ ᱨᱮᱭ ᱫᱚᱦᱚ ᱠᱟᱫᱟ᱾ ᱚᱥᱞᱳ ᱤᱭᱩᱱᱤᱵᱷᱟᱨᱥᱤᱴᱤ ᱨᱮᱱ ᱠᱟᱹᱢᱤᱭᱟᱹ ᱢᱟᱱᱚᱛᱟᱱ ᱥᱚᱱᱛᱳᱥ ᱠᱩᱢᱟᱨ ᱥᱚᱨᱮᱱᱟᱜ ᱵᱮᱱᱟᱣᱟᱜ ᱱᱟᱹᱛᱷᱤ ᱠᱷᱚᱡ ᱵᱟᱰᱟᱭᱚᱜ ᱠᱟᱱᱟ, ᱯᱤ.ᱳ. ᱵᱳᱰᱤᱝ ᱫᱚ 62 ᱜᱚᱴᱮᱱ ᱵᱤᱥᱚᱭ ᱵᱟᱵᱚᱛ ᱨᱮᱭ ᱚᱞ ᱟᱠᱟᱫᱟ᱾ ᱱᱚᱣᱟ 62 ᱜᱚᱴᱮᱱ ᱵᱤᱥᱚᱭ ᱵᱟᱵᱚᱛ ᱨᱮᱭᱟᱜ ᱚᱞ ᱢᱤᱫ ᱞᱮᱠᱷᱟᱱ 6272 ᱜᱚᱴᱮᱱ ᱚᱞ ᱦᱩᱭᱩᱜ ᱠᱟᱱᱟ᱾ ᱱᱚᱣᱟ ᱚᱞᱟᱜ ᱠᱚ ᱡᱩᱫᱤ ᱯᱩᱛᱷᱤ ᱢᱩᱴᱷᱟᱹᱱ ᱨᱮ ᱪᱷᱟᱯᱟ ᱞᱮᱱᱠᱷᱟᱱ 200 ᱠᱷᱚᱱ ᱦᱚᱸ ᱡᱟᱹᱥᱛᱤ ᱯᱩᱛᱷᱤ ᱦᱩᱭᱩᱜᱼᱟ᱾ ᱵᱳᱰᱤᱝᱟᱜ ᱦᱚᱲᱢᱚ ᱫᱚ ᱞᱟᱦᱟ ᱠᱷᱚᱱ ᱛᱷᱚᱲᱟ ᱠᱚᱢᱡᱳᱨ ᱧᱚᱜ ᱟᱠᱟᱱ ᱛᱟᱭ ᱛᱟᱦᱮᱸ ᱠᱟᱱᱟ᱾ ᱚᱱᱟᱛᱮ 1938 ᱥᱟᱞ ᱨᱮᱭᱟᱜ 15 ᱥᱮᱯᱴᱮᱢᱵᱚᱨ ᱥᱮᱛᱟᱜ ᱫᱟᱬᱟ ᱵᱟᱲᱟᱭ ᱚᱠᱛᱮ ᱟᱪᱠᱟ ᱜᱮᱭ ᱵᱷᱤᱸᱫᱟᱹᱲ ᱮᱱᱟ ᱟᱨ ᱮᱱ ᱦᱤᱞᱳᱜ ᱜᱮ ᱫᱚᱥᱟᱨ ᱵᱮᱞᱟ ᱫᱚᱭ ᱵᱮᱸᱰᱟᱣ ᱮᱱᱟ᱾ ᱯᱤᱭᱳ ᱵᱳᱰᱤᱝ ᱫᱚ ᱟᱹᱠᱤᱞᱟᱱᱤᱡ ᱮ ᱛᱟᱦᱮᱸ ᱠᱟᱱᱟ᱾ ᱚᱱᱟ ᱤᱭᱟᱹᱛᱮ ᱩᱱᱤᱭᱟᱜ ᱜᱚᱡ ᱦᱚᱲᱢᱚ ᱧᱮᱞ ᱞᱟᱹᱜᱤᱫ ᱫᱷᱟᱹᱨᱛᱤ ᱨᱮᱱ ᱮᱴᱟᱜ ᱦᱟᱯᱲᱟᱜ ᱡᱟᱹᱛ ᱨᱮᱱ ᱟᱹᱠᱤᱞᱟᱱ ᱠᱚᱦᱚᱸ ᱡᱮᱢᱚᱱ ᱠᱚ ᱧᱮᱞ ᱫᱟᱲᱮᱭᱟᱜ, ᱚᱱᱟ ᱤᱭᱟᱹᱛᱮ 6 ᱫᱤᱱ ᱦᱟᱹᱵᱤᱡ ᱠᱚ ᱫᱚᱦᱚ ᱞᱮᱫ ᱛᱟᱭᱟ᱾ ᱟᱨ 1 ᱚᱠᱴᱳᱵᱚᱨ ᱛᱷᱚᱢᱟᱥ ᱠᱤᱝᱜᱚ ᱜᱤᱨᱡᱟᱹ ᱚᱲᱟᱜ ᱠᱩᱰᱟᱹᱢ ᱨᱮᱠᱚ ᱵᱟᱭ ᱠᱮᱫᱮᱭᱟ᱾ ᱯᱤᱭᱳ ᱵᱳᱰᱤᱝ ᱫᱚ ᱥᱟᱱᱛᱟᱞᱤ ᱯᱟᱹᱨᱥᱤ ᱨᱮᱱ ᱯᱟᱹᱨᱥᱤ ᱯᱚᱱᱰᱤᱛ, ᱯᱟᱹᱨᱥᱤ ᱵᱤᱜᱽᱜᱟᱱ, ᱥᱟᱱᱛᱟᱞᱤ ᱯᱟᱹᱨᱥᱤ ᱨᱮᱱ ᱜᱟᱹᱠᱷᱩᱲ ᱚᱱᱚᱞᱤᱭᱟᱹᱭ ᱛᱟᱦᱮᱸ ᱠᱟᱱᱟ᱾ ᱟᱭᱟᱜ ᱠᱟᱹᱢᱤ ᱠᱚ ᱤᱭᱟᱹ ᱛᱮᱜᱮ ᱯᱤᱭᱳ ᱵᱳᱰᱤᱝ ᱫᱚ ᱥᱟᱱᱛᱟᱞᱤ ᱚᱱᱚᱞ ᱥᱟᱦᱤᱛᱛᱚ ᱨᱮ ᱥᱚᱱᱟ ᱦᱟᱨᱚᱯ ᱛᱮ ᱧᱩᱛᱩᱢ ᱚᱞ ᱛᱟᱦᱮᱱ ᱛᱟᱭᱟ᱾ ᱱᱮᱥᱱᱟᱞ ᱯᱨᱚᱯᱷᱮᱥᱚᱨ ᱰᱚᱠᱴᱚᱨ ᱥᱩᱱᱤᱛᱤ ᱠᱩᱢᱟᱨ ᱪᱟᱴᱟᱨᱡᱤᱭᱮ ᱢᱮᱱ ᱟᱠᱟᱫᱟ, ᱫᱷᱟᱹᱨᱛᱤ ᱨᱮᱱ ᱥᱟᱱᱟᱢ ᱥᱟᱱᱛᱟᱞ ᱠᱚ ᱢᱟᱹᱨᱠᱷᱩ ᱢᱟᱨᱟᱜ ᱨᱮᱦᱚᱸ ᱢᱤᱫᱴᱮᱡ ᱥᱟᱱᱛᱟᱞ ᱫᱚ ᱡᱤᱣᱮᱫ ᱜᱮᱭ ᱛᱟᱦᱮᱱᱟ, ᱩᱱᱤ ᱫᱚᱭ ᱯᱤᱭᱳ ᱵᱳᱰᱤᱝ ᱠᱟᱱᱟ᱾ ᱞᱟᱨᱥ ᱚᱥᱞᱮᱱ ᱥᱠᱨᱮᱯᱥᱨᱩᱰᱟᱜ ᱡᱟᱱᱟᱢ ᱫᱚ 1840 ᱨᱮᱭᱟᱜ 5 ᱯᱷᱮᱵᱽᱨᱩᱣᱟᱨᱤ ᱱᱚᱨᱣᱮ ᱫᱤᱥᱚᱢ ᱨᱮᱭᱟᱜ ᱜᱟᱫᱵᱟᱱᱫᱟᱞᱮᱱ ᱨᱮᱭᱟᱜ ᱯᱷᱮᱵᱨᱤᱠ ᱟᱛᱳ ᱨᱮ ᱦᱩᱭ ᱞᱮᱱ ᱛᱟᱭᱟ᱾ ᱟᱯᱟᱛᱟᱜ ᱧᱩᱛᱩᱢ ᱫᱚ ᱳᱞᱮ ᱱᱤᱞᱥᱚᱱ ᱥᱠᱨᱮᱯᱥᱨᱩᱰ, ᱮᱸᱜᱟᱛᱟᱜ ᱧᱩᱛᱩᱢ ᱫᱚ ᱮᱞᱤ ᱰᱚᱥᱮᱱ ᱥᱠᱨᱮᱯᱥᱨᱩᱰ ᱛᱟᱦᱮᱸ ᱠᱟᱱᱟ᱾ ᱳᱞᱤ ᱱᱤᱞᱥᱮᱱ ᱥᱠᱨᱮᱯᱥᱨᱩᱰ ᱫᱚ ᱢᱤᱫᱴᱮᱱ ᱦᱩᱰᱤᱧ ᱯᱩᱛᱷᱤ ᱫᱚᱠᱟᱱ ᱛᱟᱦᱮᱸ ᱠᱟᱱ ᱛᱟᱭᱟ᱾ ᱞᱟᱨᱥ ᱚᱥᱞᱮᱱ ᱥᱠᱨᱮᱯ ᱫᱚ ᱟᱹᱠᱤᱞ ᱦᱩᱱᱟᱹᱨ ᱨᱮ ᱢᱩᱪᱟᱹᱫ ᱠᱮᱫ ᱠᱷᱟᱱ 1963 ᱨᱮ ᱵᱷᱟᱨᱚᱛ ᱫᱤᱥᱚᱢ ᱮ ᱦᱮᱡ ᱮᱱᱟ ᱟᱨ ᱦᱟᱱᱥ ᱯᱤᱴᱟᱨ ᱵᱚᱨᱤᱥᱚᱱ ᱛᱟᱹᱠᱤᱱ ᱵᱮᱱᱟᱜᱟᱹᱲᱤᱭᱟᱹ ᱨᱮ ᱡᱟᱭᱜᱟ ᱠᱤᱨᱤᱧ ᱠᱟᱛᱮ 1867 ᱨᱮ ᱵᱮᱱᱟᱜᱟᱹᱲᱤᱭᱟᱹ ᱨᱮ ᱱᱟᱣᱟ ᱢᱤᱥᱚᱱ ᱠᱤᱱ ᱵᱮᱱᱟᱣ ᱠᱮᱫᱟ᱾ ᱟᱨ 1867 ᱨᱮᱫᱚ ᱠᱚᱲᱟ ᱜᱤᱫᱽᱨᱟᱹ ᱠᱚ ᱞᱟᱹᱜᱤᱫ ᱟᱨ 1868 ᱨᱮᱫᱚ ᱠᱩᱲᱤ ᱜᱤᱫᱽᱨᱟᱹ ᱠᱚ ᱞᱟᱹᱜᱤᱫ ᱥᱠᱩᱞ ᱠᱤᱱ ᱵᱮᱱᱟᱣ ᱠᱮᱫᱟ᱾ ᱞᱟᱨᱥ ᱚᱥᱞᱮᱱ ᱥᱠᱨᱮᱯᱥᱨᱩᱰ ᱫᱚ ᱥᱟᱱᱛᱟᱞᱤ ᱯᱟᱹᱨᱥᱤᱭᱮ ᱪᱮᱫ ᱠᱮᱫ ᱠᱷᱟᱱ ᱨᱳᱢᱟᱱ ᱦᱟᱨᱚᱯ ᱥᱟᱱᱛᱟᱞᱤ ᱛᱮ ᱜᱤᱫᱽᱨᱟᱹ ᱥᱠᱩᱞ ᱨᱮ ᱯᱟᱲᱦᱟᱣ ᱞᱟᱹᱜᱤᱫ ᱯᱩᱛᱷᱤᱭᱮ ᱚᱞ ᱠᱮᱫᱟ᱾ ᱟᱭᱟᱜ ᱚᱞᱟᱜ ᱥᱟᱱᱛᱟᱞᱤ ᱯᱩᱛᱷᱤ ᱜᱮ ᱟᱡ ᱵᱮᱱᱟᱣᱟᱜ ᱥᱠᱩᱞ ᱨᱮ ᱦᱚᱲ ᱜᱤᱫᱽᱨᱟᱹ ᱠᱚ ᱯᱟᱲᱦᱟᱣᱜ ᱠᱟᱱ ᱛᱟᱦᱮᱸ ᱠᱟᱱᱟ᱾ ᱩᱱᱤ ᱫᱚ ᱥᱟᱱᱛᱟᱞ ᱯᱟᱨᱜᱟᱱᱟ ᱴᱚᱴᱷᱟ ᱨᱮᱱ ᱦᱚᱲ ᱜᱤᱫᱽᱨᱟᱹ ᱠᱚ ᱢᱮᱫ ᱢᱟᱨᱥᱟᱞ ᱚᱪᱚ ᱠᱚ ᱞᱟᱹᱜᱤᱫ 1867 ᱠᱷᱚᱱ 1882 ᱦᱟᱹᱵᱤᱡ ᱛᱮ 200 ᱠᱷᱚᱱ ᱦᱚᱸ ᱡᱟᱹᱥᱛᱤ ᱥᱠᱩᱞ ᱮ ᱵᱮᱱᱟᱣ ᱞᱮᱫᱟ᱾ ᱟᱭᱟᱜ ᱚᱞᱟᱜ ᱯᱩᱛᱷᱤ ᱜᱮ ᱯᱟᱹᱦᱤᱞ ᱠᱞᱟᱥ ᱠᱷᱚᱱ ᱯᱩᱱᱟᱜ ᱠᱞᱟᱥ ᱦᱟᱹᱵᱤᱡ ᱠᱚ ᱯᱟᱲᱦᱟᱜ ᱠᱟᱱ ᱛᱟᱦᱮᱸ ᱠᱟᱱᱟ᱾ ᱢᱮᱱᱠᱷᱟᱱ 1880 ᱥᱟᱞ ᱠᱷᱚᱱ ᱥᱚᱨᱠᱟᱨ ᱦᱚᱛᱮᱛᱮ ᱥᱟᱱᱛᱟᱞ ᱯᱟᱨᱜᱟᱱᱟ ᱴᱚᱴᱷᱟ ᱨᱮ ᱥᱠᱩᱞ ᱵᱮᱱᱟᱣ ᱮᱦᱚᱵ ᱮᱱ ᱠᱷᱟᱱ ᱢᱤᱥᱚᱱ ᱰᱤᱸᱰᱟᱹ ᱨᱮᱭᱟᱜ ᱥᱠᱩᱞ ᱪᱷᱟᱰᱟ ᱮᱴᱟᱜ ᱫᱚᱭ ᱵᱚᱱᱫ ᱠᱟᱫᱟ᱾ ᱞᱟᱨᱥ ᱚᱥᱞᱮᱱ ᱥᱠᱨᱮᱯᱥᱨᱩᱰ ᱫᱚ ᱵᱟᱭᱵᱮᱞ ᱨᱮᱭᱟᱜ ᱵᱷᱟᱹᱜᱤ ᱥᱚᱝᱵᱟᱫ ᱤᱝᱨᱮᱡᱤ ᱯᱟᱹᱨᱥᱤ ᱠᱷᱚᱱ ᱥᱟᱱᱛᱟᱞᱤ ᱯᱟᱹᱨᱥᱤ ᱛᱮᱭ ᱛᱚᱨᱡᱚᱢᱟ ᱠᱮᱫᱟ, ᱡᱮᱢᱚᱱ ᱦᱚᱲ ᱦᱚᱯᱚᱱ ᱠᱚ ᱵᱟᱭᱵᱮᱞ ᱨᱮᱭᱟᱜ ᱵᱷᱟᱹᱜᱤ ᱥᱚᱝᱵᱟᱫ ᱠᱚ ᱵᱩᱡᱷᱟᱹᱣ ᱫᱟᱲᱮᱭᱟᱜ᱾ ᱩᱱᱤ ᱫᱚ ᱟᱹᱰᱤ ᱠᱩᱨᱩᱢᱩᱴᱩ ᱠᱟᱛᱮ 1869 ᱨᱮ ᱵᱤᱱᱟᱜᱟᱹᱲᱤᱭᱟᱹ ᱨᱮ ᱪᱷᱟᱯᱟᱠᱷᱟᱱᱟᱭ ᱵᱟᱹᱭᱥᱟᱹᱣ ᱠᱮᱫᱟ ᱟᱨ 1872 ᱨᱮ ᱥᱟᱱᱛᱟᱞᱤ ᱥᱮᱨᱮᱧ ᱯᱩᱛᱷᱤᱭ ᱪᱷᱟᱯᱟ ᱥᱚᱫᱚᱨ ᱠᱮᱫᱟ᱾ ᱞᱟᱨᱥ ᱚᱥᱞᱮᱱ ᱥᱠᱨᱮᱯᱥᱨᱩᱰ ᱫᱚ ᱵᱤᱱᱟᱜᱟᱹᱲᱤᱭᱟᱹ ᱟᱰᱮᱯᱟᱥᱮ ᱨᱮᱭᱟᱜ ᱟᱛᱳ ᱫᱟᱬᱟ ᱠᱟᱛᱮ ᱦᱚᱲ ᱦᱚᱯᱚᱱ ᱠᱚᱣᱟᱜ ᱟᱹᱨᱤᱪᱟᱹᱞᱤ, ᱞᱮᱜᱽ ᱟᱪᱟᱨ, ᱱᱮᱭᱟᱣ ᱫᱷᱚᱨᱚᱢ, ᱫᱟᱹᱥᱛᱩᱨ, ᱜᱟᱢ ᱠᱟᱹᱦᱱᱤ ᱵᱟᱵᱚᱛ ᱨᱮ ᱟᱹᱰᱤ ᱵᱮᱥ ᱛᱮ ᱵᱟᱲᱟᱭ ᱠᱮᱫᱟ᱾ ᱢᱤᱫ ᱠᱟᱛᱷᱟ ᱛᱮᱵᱚᱱ ᱢᱮᱱ ᱞᱮᱠᱷᱟᱱ, ᱡᱚᱱᱚᱢ ᱠᱷᱚᱱ ᱢᱚᱨᱚᱱ ᱦᱟᱹᱵᱤᱡ ᱨᱮᱭᱟᱜ ᱞᱮᱠᱟᱱ ᱞᱮᱠᱟᱱ ᱠᱟᱛᱷᱟ ᱟᱸᱡᱚᱢ ᱠᱟᱛᱮᱭ ᱢᱟᱹᱞᱩᱢ ᱩᱛᱟᱹᱨ ᱮᱱᱟ᱾ ᱩᱱᱤ ᱫᱚ ᱠᱚᱞᱭᱟᱱ ᱜᱩᱨᱩ ᱴᱷᱮᱱ ᱠᱷᱚᱱ ᱟᱸᱡᱚᱢ ᱠᱟᱛᱮ ᱦᱚᱲ ᱦᱚᱯᱚᱱᱟᱜ ᱥᱟᱱᱟᱢ ᱞᱮᱜᱽ ᱟᱪᱟᱨ, ᱱᱮᱣ ᱫᱷᱚᱨᱚᱢ, ᱯᱚᱨᱚᱵᱽ ᱯᱚᱨᱵᱟᱥ ᱵᱟᱵᱚᱛ ᱨᱮ ᱚᱲᱮ ᱚᱲᱯᱟᱫ ᱮ ᱚᱞ ᱠᱮᱫᱟ᱾ 1871 ᱥᱟᱞ ᱨᱮᱭᱟᱜ 15 ᱯᱷᱮᱵᱽᱨᱩᱣᱟᱨᱤ ᱚᱞ ᱥᱟᱹᱛ ᱠᱮᱫᱟ ᱟᱨ ᱩᱱᱤ ᱫᱚ 1979 ᱨᱮ ᱵᱤᱱᱟᱜᱟᱹᱲᱤᱭᱟᱹ ᱞᱟᱹᱜᱤᱫ ᱢᱤᱫᱴᱮᱱ ᱞᱟᱹᱴᱩ ᱢᱤᱥᱤᱱ ᱮ ᱵᱟᱹᱭᱥᱟᱹᱣ ᱠᱮᱫᱟ᱾ 1887 ᱨᱮᱭᱟᱜ 5 ᱟᱜᱚᱥᱴ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱪᱷᱟᱯᱟ ᱥᱚᱫᱚᱨ ᱠᱮᱫᱟ᱾ ᱱᱚᱣᱟ ᱯᱩᱛᱷᱤ ᱫᱚ ᱦᱚᱲ ᱦᱚᱯᱚᱱ ᱠᱚ ᱞᱟᱹᱜᱤᱫ ᱦᱤᱨᱟᱹ ᱢᱟᱹᱱᱤᱠ ᱠᱷᱚᱱ ᱦᱚᱸ ᱫᱟᱢᱟᱱᱟᱜ ᱯᱩᱛᱷᱤ ᱠᱟᱱᱟ᱾ ᱮᱞ ᱳ ᱥᱠᱨᱮᱯᱥᱨᱩᱰ ᱫᱚ ᱥᱟᱱᱛᱟᱞᱤ ᱠᱟᱛᱷᱟ ᱢᱩᱨᱟᱹᱭ ᱵᱮᱱᱟᱣ ᱨᱮᱭᱟᱜ ᱮ ᱠᱩᱨᱩᱢᱩᱴᱩ ᱠᱮᱫᱟ᱾ ᱩᱱᱤ ᱫᱚ 1300 ᱥᱟᱱᱛᱟᱞᱤ ᱥᱟᱵᱟᱫ ᱮ ᱛᱩᱢᱟᱹᱞ ᱞᱮᱫᱟ᱾ ᱛᱟᱭᱚᱢ ᱛᱮ ᱚᱱᱟ ᱥᱟᱱᱛᱟᱞᱤ ᱥᱟᱵᱟᱫ ᱜᱮ ᱩᱱᱤ ᱫᱚ ᱯᱤ ᱳ ᱵᱳᱰᱤᱝ ᱮ ᱮᱢ ᱡᱤᱢᱟᱹᱣ ᱟᱫᱮᱭᱟ᱾ ᱞᱟᱨᱥ ᱚᱥᱞᱮᱱ ᱥᱠᱨᱮᱯᱥᱨᱩᱰ ᱫᱚ ᱥᱟᱱᱛᱟᱞᱤ ᱯᱟᱹᱨᱥᱤ ᱛᱮ ᱢᱤᱫᱴᱮᱱ ᱫᱟᱢᱟᱱᱟᱜ ᱥᱟᱱᱛᱟᱞᱤ ᱜᱨᱟᱢᱟᱨ ᱯᱩᱛᱷᱤᱭᱮ ᱚᱞ ᱟᱠᱟᱫᱟ᱾ ᱚᱱᱮ ᱚᱱᱟ ᱯᱩᱛᱷᱤ ᱨᱮᱭᱟᱜ ᱧᱩᱛᱩᱢ ᱫᱚ A Grammar of Santali Language᱾ ᱱᱚᱣᱟ ᱯᱩᱛᱷᱤ ᱫᱚ ᱵᱮᱱᱟᱨᱚᱥ ᱠᱷᱚᱱ 1873 ᱨᱮ ᱪᱷᱟᱯᱟ ᱥᱚᱫᱚᱨ ᱟᱠᱟᱱᱟ᱾ ᱞᱟᱨᱥ ᱚᱥᱞᱮᱱ ᱥᱠᱨᱮᱯᱥᱨᱩᱰ ᱫᱚ ᱵᱤᱱᱟᱜᱟᱹᱲᱤᱭᱟᱹ ᱠᱷᱚᱱ ᱨᱳᱢᱟᱱ ᱦᱚᱨᱚᱯ ᱛᱮ ᱪᱟᱸᱫᱳᱠᱤᱭᱟᱹ ᱥᱟᱱᱛᱟᱞᱤ ᱚᱱᱚᱞ ᱥᱟᱠᱟᱢ 1890 ᱨᱮᱭᱟᱜ ᱮᱯᱨᱤᱞ ᱪᱟᱸᱫᱳ ᱠᱷᱚᱱ ᱪᱷᱟᱯᱟᱭ ᱮᱦᱚᱵ ᱠᱮᱫᱟ᱾ ᱱᱚᱣᱟ ᱚᱱᱚᱞ ᱥᱟᱠᱟᱢ ᱨᱮᱭᱟᱜ ᱧᱩᱛᱩᱢ ᱫᱚ ᱦᱚᱲ ᱦᱚᱯᱚᱱ ᱨᱮᱱ ᱯᱮᱲᱟᱭ ᱫᱚᱦᱚ ᱞᱮᱫᱟ ᱟᱨ ᱟᱡ ᱜᱮ ᱥᱟᱥᱟᱯᱲᱟᱣᱤᱡ ᱫᱚᱭ ᱛᱟᱦᱮᱸ ᱠᱟᱱᱟ᱾ ᱞᱟᱨᱥ ᱚᱥᱞᱮᱱ ᱥᱠᱨᱮᱯᱥᱨᱩᱰ ᱫᱚ ᱟᱹᱠᱤᱞᱟᱱᱤᱡ ᱮ ᱛᱟᱦᱮᱸ ᱠᱟᱱᱟ᱾ ᱩᱱᱤ ᱫᱚ 42 ᱜᱚᱴᱮᱱ ᱯᱟᱹᱨᱥᱤ ᱵᱟᱰᱟᱭ ᱠᱟᱱ ᱛᱟᱦᱮᱸ ᱠᱟᱱᱟ ᱟᱨ ᱟᱹᱰᱤ ᱵᱮᱥᱛᱮ ᱨᱚᱲ ᱫᱟᱲᱮᱭᱟᱜ ᱠᱟᱱ ᱛᱟᱦᱮᱸ ᱠᱟᱱᱟ᱾ ᱥᱟᱱᱛᱟᱞᱤ ᱯᱟᱹᱨᱥᱤ ᱨᱮ ᱦᱚᱸ ᱩᱱᱤ ᱫᱚ ᱟᱹᱰᱤ ᱛᱮᱫ ᱟᱹᱰᱤ ᱜᱟᱹᱠᱷᱩᱲᱮ ᱛᱟᱦᱮᱸ ᱠᱟᱱᱟ᱾ ᱩᱱᱤ ᱫᱚ ᱥᱟᱹᱨᱤ ᱜᱮ ᱯᱷᱚᱱᱮᱴᱤᱥᱤᱭᱟᱱ ᱟᱨ ᱞᱤᱝᱜᱩᱭᱤᱥᱴᱤᱠ ᱦᱚᱸᱭ ᱛᱟᱦᱮᱸ ᱠᱟᱱᱟ᱾ ᱞᱟᱨᱥ ᱚᱥᱞᱮᱱ ᱥᱠᱨᱮᱯᱥᱨᱩᱰ ᱫᱚ 1910 ᱨᱮᱭᱟᱜ 11 ᱰᱤᱥᱮᱢᱵᱚᱨ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱥᱩᱞᱩᱠᱯᱩᱨᱤ ᱥᱮᱫ ᱮ ᱪᱟᱞᱟᱣ ᱞᱟᱦᱟᱭᱮᱱᱟ᱾ ᱩᱱᱤ ᱫᱚ ᱦᱚᱲ ᱦᱚᱯᱚᱱ ᱠᱚ ᱞᱟᱹᱜᱤᱫ ᱟᱨ ᱩᱱᱠᱩᱣᱟᱜ ᱯᱟᱹᱨᱥᱤ ᱟᱨ ᱞᱮᱜᱽ ᱟᱪᱟᱨ ᱵᱟᱵᱚᱛ ᱨᱮ ᱦᱚᱸ ᱠᱷᱟᱹᱱᱫᱽᱨᱤ ᱟᱹᱠᱤᱞ ᱛᱟᱦᱮᱸ ᱠᱟᱱ ᱛᱟᱭᱟ᱾ ᱩᱱᱤ ᱫᱚ ᱞᱟᱥᱮᱨ ᱦᱟᱛᱟᱝᱤᱡ ᱯᱟᱹᱨᱥᱤ ᱵᱤᱫᱽᱭᱟᱱ ᱜᱟᱹᱠᱷᱩᱲ ᱚᱱᱚᱞᱤᱭᱟᱹ ᱟᱨ ᱥᱟᱱᱛᱟᱞ ᱫᱚᱨᱚᱫᱤᱭᱟᱹᱭ ᱛᱟᱦᱮᱸ ᱠᱟᱱᱟ᱾ ᱟᱭᱟᱜ ᱠᱟᱹᱢᱤ ᱠᱚ ᱤᱭᱟᱹ ᱛᱮᱜᱮ ᱮᱞ.ᱳ. ᱥᱠᱨᱮᱯᱥᱨᱩᱰ ᱫᱚ ᱥᱟᱱᱛᱟᱞᱤ ᱥᱟᱦᱤᱛᱛᱚ ᱨᱮᱭᱟᱜ ᱱᱟᱜᱟᱢ ᱨᱮ ᱥᱚᱱᱟ ᱟᱠᱷᱚᱨ ᱛᱮ ᱧᱩᱛᱩᱢ ᱚᱞ ᱛᱟᱦᱮᱱ ᱛᱟᱭᱟ᱾ ᱯᱤ.ᱳ. ᱵᱳᱰᱤᱝ ᱟᱨ ᱮᱞ.ᱳ. ᱥᱠᱨᱮᱯᱥᱨᱩᱰ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱜᱮᱵᱨᱤᱭᱮᱞ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮ, ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮ, ᱜᱳᱞᱟᱯᱤ ᱦᱟᱸᱥᱫᱟ ᱟᱨ ᱥᱟᱶᱛᱮᱱ ᱠᱚ, ᱨᱟᱢ ᱠᱤᱥᱠᱩ ᱟᱨ ᱥᱟᱶᱛᱮᱱ ᱠᱚ᱾ ᱤᱱᱟᱹ ᱵᱮᱜᱚᱨ ᱟᱸᱡᱚᱢᱚᱜᱼᱟ ᱵᱮᱜᱚᱨ ᱫᱩᱥᱚᱱ ᱡᱤᱭᱚᱱ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱢᱳᱣᱥᱩᱢᱤ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱞᱚᱠᱠᱷᱤᱢᱚᱱᱤ ᱢᱩᱨᱢᱩ ᱟᱨ ᱴᱩᱥᱩ ᱢᱟᱱᱰᱤ᱾ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱤᱢᱩᱱᱤ ᱢᱩᱨᱢᱩ ᱟᱨ ᱴᱩᱥᱩ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾